ᱵᱟᱵᱟ ᱠᱚ, ᱟᱭᱳ ᱠᱚ, ᱵᱟᱹᱵᱩ ᱠᱚ, ᱢᱟᱹᱭ ᱠᱚ, ᱜᱤᱫᱽᱨᱟᱹ ᱠᱚ, ᱟᱨ ᱚᱱᱟ ᱥᱟᱶᱛᱮ ᱡᱟᱦᱟᱸ ᱛᱤᱱᱟᱹᱜ ᱜᱮ ᱥᱟᱶᱛᱟ ᱫᱩᱞᱟᱹᱲᱤᱭᱟᱹ ᱠᱚ, ᱡᱚᱛᱚ ᱦᱚᱲ ᱜᱮ ᱛᱮᱦᱮᱧᱟᱜ ᱱᱚᱣᱟ ᱜᱩᱨᱩ ᱢᱟᱹᱦᱤᱛ ᱠᱷᱟᱹᱛᱤᱨ ᱛᱮ ᱫᱮ ᱫᱮᱞᱟ ᱟᱯᱮ ᱠᱟᱱᱟ᱾ ᱟᱨ ᱱᱚᱣᱟ ᱨᱮᱞᱣᱮ ᱥᱴᱮᱥᱚᱱ ᱨᱮ ᱡᱟᱦᱟᱸ ᱠᱚ ᱯᱟᱨᱚᱢᱮᱫᱼᱟ ᱵᱚ, ᱩᱱᱟᱹᱜ ᱞᱚᱞᱚ ᱨᱮᱯᱮ ᱫᱩᱲᱩᱵ ᱟᱠᱟᱱ ᱠᱷᱟᱹᱛᱤᱨ ᱦᱚᱸ ᱟᱹᱰᱤ ᱟᱹᱰᱤ ᱥᱟᱨᱦᱟᱣᱮᱫ ᱯᱮᱭᱟ᱾ ᱟᱫᱚ ᱯᱟᱜᱚ ᱜᱮ ᱚᱱᱠᱟᱱᱟ, ᱪᱤᱠᱟᱹᱭᱟᱵᱚ? ᱤᱱᱟᱹ ᱵᱷᱤᱛᱨᱤ ᱨᱮ ᱟᱵᱚᱣᱟᱜ ᱥᱟᱶᱛᱟ, ᱟᱵᱚᱣᱟᱜ ᱡᱟᱹᱛᱤ ᱠᱷᱟᱹᱛᱤᱨ ᱡᱟᱦᱟᱸᱭ ᱠᱤᱱ ᱥᱚᱫᱚᱨ ᱟᱠᱟᱫᱼᱟ ᱦᱚᱨ ᱰᱟᱦᱟᱨ, ᱩᱱᱠᱤᱱ ᱵᱤᱥᱚᱭ ᱨᱮ ᱠᱤᱪᱷᱩ ᱞᱤᱧ ᱢᱮᱱ ᱥᱚᱫᱚᱨᱮᱫᱼᱟ᱾ ᱡᱚᱛᱚ ᱦᱚᱲ ᱜᱮᱵᱚᱱ ᱵᱟᱲᱟᱭᱟ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ, ᱩᱱᱠᱤᱱ ᱫᱚ ᱰᱟᱦᱟᱨᱰᱤ ᱟᱹᱛᱩ ᱰᱟᱱᱰᱵᱳᱥ ᱨᱮ ᱡᱟᱱᱟᱢ ᱞᱮᱱᱟ ᱠᱤᱱ, ᱡᱚᱛᱚ ᱦᱚᱲ ᱜᱮᱵᱚᱱ ᱵᱟᱲᱟᱭᱟ᱾ ᱵᱟᱵᱟ ᱛᱟᱹᱠᱤᱱ ᱫᱚ ᱱᱚᱱᱫᱚᱞᱟᱞ ᱢᱩᱨᱢᱩ ᱟᱨ ᱟᱭᱳ ᱫᱚ ᱥᱚᱞᱢᱟ ᱴᱩᱰᱩ᱾ ᱟᱨ ᱱᱩᱠᱤᱱ ᱫᱚ 3 ᱱᱚᱢᱵᱚᱨ, ᱛᱨᱩᱛᱤᱭᱚ ᱥᱚᱱᱛᱟᱱ ᱠᱤᱱ ᱛᱟᱦᱮᱸ ᱠᱟᱱᱟ᱾ ᱤᱠᱷᱟᱹᱱ ᱱᱩᱠᱤᱱᱟᱜ ᱢᱤᱫᱴᱤᱡ ᱵᱮᱥ, ᱢᱟᱱᱮ, ᱚᱱᱮ ᱧᱩᱛᱩᱢ ᱩᱭᱦᱟᱹᱨ ᱫᱚᱦᱚ ᱨᱮᱭᱟᱜ ᱢᱤᱫᱴᱤᱡ ᱡᱤᱱᱤᱥ ᱫᱚ ᱦᱩᱭᱩᱜ ᱠᱟᱱᱟ ᱡᱮ ᱵᱟᱹᱭᱥᱟᱹᱠᱷ ᱠᱩᱱᱟᱹᱢᱤ ᱨᱮᱠᱤᱱ ᱡᱟᱱᱟᱢ ᱞᱮᱱᱟ᱾ ᱵᱟᱹᱭᱥᱟᱹᱠᱷ ᱠᱩᱱᱟᱹᱢᱤ ᱢᱟᱱᱮ ᱜᱩᱨᱩ ᱯᱩᱨᱱᱤᱢᱟ ᱡᱟᱦᱟᱸ ᱵᱚᱱ ᱢᱮᱛᱟᱜ ᱠᱟᱱᱟ, ᱵᱟᱝᱠᱷᱟᱱ ᱢᱟ ᱵᱩᱫᱽᱫᱷᱚ ᱯᱩᱨᱱᱤᱢᱟ ᱵᱚᱱ ᱢᱮᱛᱟᱜ ᱠᱟᱱᱟ᱾ ᱛᱚ ᱱᱚᱣᱟ ᱫᱚ ᱟᱹᱰᱤ ᱯᱚᱵᱤᱛᱨᱚ ᱫᱤᱱ ᱠᱟᱱᱟ᱾ ᱡᱟᱱᱟᱢ ᱠᱟᱛᱷᱟ ᱦᱚᱸ ᱯᱟᱞᱮ ᱡᱚᱛᱚ ᱦᱚᱲ ᱜᱮᱵᱚᱱ ᱵᱟᱲᱟᱭᱟ, ᱠᱟᱛᱷᱟ ᱠᱟᱹᱦᱱᱤ ᱦᱤᱥᱟᱹᱵ ᱛᱮ, ᱵᱟᱝᱠᱷᱟᱱ ᱫᱚ ᱠᱚ ᱢᱮᱱᱟ ᱡᱮ ᱡᱟᱦᱟᱸ ᱛᱤᱱ ᱡᱚᱦᱚᱜ ᱠᱤᱱ ᱡᱟᱱᱟᱢ ᱞᱮᱱᱟ, ᱩᱱᱠᱤᱱ ᱫᱚ ᱟᱭᱳ ᱛᱟᱹᱠᱤᱱ ᱫᱚ ᱫᱟᱜ ᱟᱨᱮᱡ ᱨᱮ ᱛᱷᱟᱹᱨᱤ ᱠᱤᱱ ᱜᱟᱥᱟᱣᱮᱫ ᱛᱟᱦᱮᱸᱫ᱾ ᱛᱷᱟᱹᱨᱤ ᱜᱟᱥᱟᱣ ᱥᱟᱶ ᱛᱮᱜᱮ ᱠᱤᱱ ᱡᱟᱱᱟᱢ ᱞᱮᱫ ᱠᱤᱱᱟ᱾ ᱜᱚᱲᱚᱢ ᱵᱩᱰᱷᱤ ᱫᱚ ᱚᱱᱟ ᱟᱫᱷᱟ ᱮᱨᱚᱢ ᱛᱷᱟᱹᱨᱤ ᱛᱮᱜᱮ ᱜᱤᱫᱽᱨᱟᱹ ᱫᱚ ᱪᱟᱞ ᱤᱫᱤ ᱠᱮᱫ ᱠᱤᱱᱟ ᱚᱲᱟᱜ ᱵᱷᱤᱛᱨᱤ ᱛᱮ᱾ ᱩᱱᱤ ᱫᱚᱭ ᱦᱟᱦᱟᱲᱟ ᱞᱮᱱᱟ ᱡᱮ ᱪᱮᱫᱟᱜ ᱱᱩᱭ ᱜᱤᱫᱽᱨᱟᱹ ᱴᱷᱮᱱ ᱠᱷᱚᱱ ᱫᱚ ᱪᱚᱢᱚᱠ ᱚᱰᱚᱠᱚᱜ ᱠᱟᱱᱟ, ᱢᱟᱨᱥᱟᱞ ᱞᱮᱠᱟ ᱪᱚᱢᱚᱠ᱾ ᱟᱫᱚ ᱚᱱᱟ ᱫᱚ ᱵᱟᱝ ᱫᱚ ᱜᱩᱨᱩ ᱠᱩᱱᱟᱹᱢᱤ ᱠᱷᱟᱹᱛᱤᱨ ᱛᱮ, ᱪᱟᱸᱫᱚ ᱛᱟᱨᱟᱥ ᱛᱮ, ᱪᱮ ᱛᱷᱟᱹᱨᱤ ᱨᱮ ᱛᱟᱨᱟᱥ ᱵᱟᱡᱟᱣᱮᱱ ᱠᱷᱟᱹᱛᱤᱨ ᱛᱮ, ᱪᱮ ᱮᱱᱛᱮᱱ ᱜᱩᱨᱩ ᱜᱚᱢᱠᱮ ᱛᱟᱹᱠᱤᱱᱟᱜ ᱚᱱᱟ ᱛᱟᱨᱟᱥ ᱫᱚ ᱦᱩᱭ ᱫᱟᱲᱮᱭᱟᱜᱼᱟ᱾ ᱛᱚ ᱚᱱᱟ ᱫᱚ ᱡᱟᱱᱟᱢ ᱨᱮᱭᱟᱜ ᱠᱟᱛᱷᱟ᱾ ᱤᱱᱟᱹ ᱯᱚᱨᱮ ᱫᱚ ᱩᱱᱠᱤᱱᱟᱜ ᱱᱟᱢᱠᱚᱨᱚᱱ, ᱢᱟᱱᱮ ᱢᱟᱲᱟᱝ ᱫᱚ ᱪᱩᱱᱩᱨᱟᱢ ᱢᱮᱱᱛᱮ, ᱪᱩᱱᱩ ᱢᱩᱨᱢᱩ ᱢᱮᱱᱛᱮ ᱧᱩᱛᱩᱢ ᱛᱟᱦᱮᱸ ᱠᱟᱱᱟ, ᱛᱟᱭᱚᱢ ᱛᱮᱫᱚ ᱚᱡᱷᱟᱭ ᱵᱚᱫᱚᱞ ᱠᱮᱜᱼᱟ, ᱵᱟᱝ ᱨᱚᱜᱷᱩᱱᱟᱛᱷ ᱢᱩᱨᱢᱩ ᱢᱮᱱᱛᱮ᱾ ᱚᱱᱟ ᱨᱮᱭᱟᱜ ᱦᱚᱸ ᱠᱟᱹᱦᱱᱤ ᱢᱮᱱᱟᱜᱼᱟ᱾ ᱵᱟᱨᱭᱟ ᱱᱟᱜᱟ ᱥᱟᱹᱫᱷᱩ ᱠᱤᱱ ᱦᱮᱡ ᱞᱮᱱᱟ ᱠᱟᱹᱭᱩᱨ ᱫᱤᱥᱚᱢ ᱠᱷᱚᱱ᱾ ᱠᱟᱹᱭᱩᱨ ᱫᱤᱥᱚᱢ ᱢᱟᱱᱮ ᱱᱤᱛᱚᱜ ᱫᱚ ᱟᱥᱟᱢ᱾ ᱱᱟᱜᱟ ᱥᱟᱹᱫᱷᱩ ᱦᱮᱡ ᱠᱟᱛᱮ ᱟᱥᱤᱨᱵᱟᱫᱽ ᱦᱚᱴᱚ ᱠᱟᱜ ᱠᱤᱱᱟ, ᱚᱱᱟ ᱦᱚᱸ ᱱᱟᱭᱤᱱᱛᱷ ᱰᱮ ᱨᱮ, ᱢᱟᱱᱮ 9 ᱫᱤᱱ, 9 ᱫᱤᱱ ᱨᱮ᱾ ᱛᱚ ᱤᱱᱟᱹ ᱯᱚᱨᱮ ᱫᱚ ᱟᱡ ᱵᱟᱵᱟ ᱢᱟ ᱢᱟᱹᱡᱷᱤ ᱛᱟᱦᱮᱸ ᱠᱟᱱᱟᱭ, ᱜᱩᱨᱩ ᱜᱚᱢᱠᱮ ᱛᱟᱹᱠᱤᱱ ᱵᱟᱵᱟ᱾ ᱩᱱᱤ ᱢᱮᱱ ᱠᱮᱜᱼᱟ, "ᱚᱡᱷᱟ, ᱟᱢ ᱧᱩᱛᱩᱢ ᱟᱹᱜᱩᱭ ᱢᱮ ᱱᱩᱭ ᱢᱮᱱᱛᱮ᱾" ᱛᱚ ᱚᱡᱷᱟ ᱜᱮ ᱧᱩᱛᱩᱢ ᱟᱹᱜᱩ ᱠᱮᱫ ᱠᱤᱱᱟᱭ, ᱵᱟᱝᱟ ᱪᱩᱱᱩ ᱫᱚ ᱵᱟᱝᱟ, ᱨᱚᱜᱷᱩᱱᱟᱛᱷ ᱢᱩᱨᱢᱩ᱾ ᱟᱪᱪᱷᱟ, ᱤᱱᱟᱹ ᱯᱚᱨᱮ ᱫᱚ ᱥᱠᱩᱞᱤᱝ, ᱡᱚᱛᱚ ᱦᱚᱲ ᱜᱮ ᱥᱠᱩᱞ ᱠᱚ ᱪᱟᱞᱟᱜᱼᱟ, ᱟᱹᱠᱤᱱ ᱦᱚᱸ ᱥᱠᱩᱞ ᱠᱤᱱ ᱥᱮᱱ ᱞᱮᱱ ᱜᱮᱭᱟ᱾ ᱛᱚ 1912, 7 ᱵᱚᱨᱥᱚ ᱨᱮ, 7 ᱵᱚᱨᱥᱚ ᱨᱮ ᱥᱠᱩᱞ ᱠᱤᱱ ᱥᱮᱱ ᱞᱮᱱᱟ᱾ ᱯᱷᱟᱥᱴ ᱡᱤᱱᱤᱥ ᱫᱚᱠᱤᱱ ᱢᱮᱱ ᱠᱮᱜᱼᱟ, "ᱟᱪᱪᱷᱟ, ᱤᱧ ᱫᱚ ᱩᱲᱤᱭᱟᱹ ᱛᱮᱫᱚ ᱪᱟᱞᱟᱜ ᱦᱩᱭᱩᱜᱼᱟ᱾ ᱡᱩᱫᱤ ᱤᱧᱟᱹᱜ ᱢᱟᱛᱨᱤ ᱵᱷᱟᱥᱟ, ᱢᱟᱫᱟᱨ ᱴᱟᱝ ᱡᱟᱦᱟᱸ ᱱᱚᱣᱟ ᱠᱚ ᱢᱮᱱᱟᱜ, ᱢᱮᱛᱟᱜ ᱠᱟᱱᱟ, ᱡᱩᱫᱤ ᱤᱧᱟᱹᱜ ᱫᱚ ᱥᱟᱱᱛᱟᱲ ᱠᱟᱱᱟ, ᱦᱮᱸ, ᱛᱚᱵᱮ ᱤᱧ ᱪᱮᱫᱟᱜ ᱩᱲᱤᱭᱟᱹ ᱛᱮᱧ ᱚᱞᱚᱜᱼᱟ? ᱩᱲᱤᱭᱟᱹ ᱛᱮ ᱵᱟᱹᱧ ᱚᱞᱚᱜᱼᱟ᱾" ᱟᱡ ᱵᱟᱵᱟ ᱴᱷᱮᱱ ᱥᱮᱱ ᱠᱟᱛᱮ ᱠᱚᱢᱯᱞᱮᱱ ᱠᱮᱜᱼᱟᱭ᱾ ᱵᱟᱵᱟ ᱢᱮᱛᱟᱭ ᱠᱟᱱᱟ, "ᱵᱟᱹᱵᱩ, ᱢᱮᱱᱫᱟ ᱟᱵᱚᱣᱟᱜ ᱫᱚ ᱚᱞ ᱜᱮ ᱵᱟᱹᱱᱩᱜ ᱟᱱᱟ, ᱥᱟᱱᱛᱟᱲ ᱛᱮᱫᱚ ᱚᱞ ᱵᱟᱹᱱᱩᱜ ᱟᱱᱟ, ᱩᱲᱤᱭᱟᱹ ᱛᱮᱫᱚ ᱚᱞ ᱢᱮᱱᱟᱜᱼᱟ᱾ ᱤᱱᱟᱹ ᱯᱚᱨᱮ ᱠᱷᱚᱱ ᱫᱚ ᱪᱮᱫᱟᱜ ᱚᱞ ᱵᱟᱹᱱᱩᱜ ᱟᱱᱟ? ᱟᱵᱚᱣᱟᱜ ᱦᱚᱸ ᱚᱞ ᱦᱩᱭᱩᱜ ᱞᱟᱹᱠᱛᱤᱜ ᱠᱟᱱᱟ᱾" ᱚᱱᱠᱟ ᱠᱷᱟᱹᱛᱤᱨ ᱛᱮ ᱛᱟᱭᱚᱢ ᱫᱚ ᱩᱱᱤ ᱪᱷᱩᱴᱟᱹᱣ ᱮᱱᱟᱭ ᱚᱞ ᱠᱟᱛᱮ, ᱦᱟᱦᱟᱲᱟ ᱦᱟᱦᱟᱲᱟ ᱛᱮ, ᱚᱱᱠᱟ ᱞᱮᱠᱟ ᱚᱞ ᱦᱩᱭᱩᱜᱼᱟ᱾ ᱟᱪᱪᱷᱟ, ᱴᱷᱤᱠ ᱜᱮᱭᱟ᱾ ᱛᱚᱵᱮ ᱡᱟᱢᱟᱨᱤᱭᱟᱹ ᱠᱷᱚᱱ ᱵᱚᱦᱚᱲᱫᱟ, ᱵᱚᱦᱚᱲᱫᱟ ᱥᱠᱩᱞ ᱨᱮ ᱚᱱᱟ ᱢᱤᱫᱴᱮᱱ ᱢᱮᱱᱟᱜᱼᱟ ᱵᱟᱱᱟᱰᱩᱝᱨᱤ᱾ ᱵᱟᱱᱟᱰᱩᱝᱨᱤ ᱛᱟᱦᱮᱸ ᱠᱟᱛᱮ ᱩᱱᱤ ᱫᱚ ᱚᱱᱟ ᱚᱞ ᱠᱷᱟᱹᱛᱤᱨ ᱜᱮ ᱦᱟᱱᱛᱮ ᱱᱟᱛᱮ ᱪᱮᱫ ᱠᱚ ᱪᱤᱛᱟᱹᱨ ᱪᱤᱛᱟᱹᱨ ᱵᱟᱲᱟᱭ ᱠᱤᱱ ᱚᱛ ᱨᱮᱜᱮ᱾ ᱡᱟ ᱦᱳᱠ, ᱚᱱᱠᱟ ᱠᱟᱛᱮ ᱩᱱ ᱡᱚᱦᱚᱜ ᱫᱚ 1914, 1925, ᱢᱟᱱᱮ 18 ᱵᱚᱪᱷᱚᱨ, 18 ᱵᱚᱪᱷᱚᱨ ᱨᱮᱱᱟᱜ ᱩᱱᱠᱤᱱ ᱫᱚ ᱚᱞ ᱪᱤᱠᱤ ᱫᱚᱠᱤᱱ ᱵᱮᱱᱟᱣ ᱯᱩᱨᱟᱹᱣ ᱠᱮᱜᱼᱟ, ᱵᱟᱝᱠᱷᱟᱱ ᱵᱚ ᱢᱮᱱᱟ ᱡᱮ ᱵᱚᱸᱜᱟ ᱠᱚᱠᱚ ᱠᱚ ᱪᱟᱞ ᱟᱫ ᱠᱤᱱᱟ᱾ ᱪᱮᱫᱟᱜ ᱵᱚᱱ ᱢᱮᱱᱟ ᱚᱱᱠᱟ? ᱚᱱᱟ ᱨᱮᱭᱟᱜ ᱦᱚᱸ ᱠᱟᱹᱦᱱᱤ ᱢᱮᱱᱟᱜᱼᱟ᱾ ᱚᱱᱮ ᱡᱮ ᱵᱚᱦᱚᱲᱫᱟ ᱠᱷᱚᱱ ᱩᱱᱠᱤᱱ ᱫᱚ ᱵᱟᱹᱨᱯᱟᱫᱟ MKC ᱦᱟᱭ ᱥᱠᱩᱞ ᱱᱤᱛᱚᱜ ᱫᱚ ᱡᱟᱦᱟᱸ ᱢᱮᱱᱟᱜᱼᱟ, ᱚᱸᱰᱮ ᱠᱚ ᱵᱷᱮᱡᱟ ᱠᱮᱫ ᱠᱤᱱᱟ᱾ ᱩᱱᱤ ᱫᱚ ᱚᱸᱰᱮ ᱠᱷᱚᱱ ᱪᱷᱩᱴᱤ ᱨᱮ ᱡᱟᱦᱟᱸ ᱛᱤᱱ ᱠᱤᱱ ᱦᱤᱡᱩᱜᱼᱟ, ᱠᱟᱹᱯᱤ ᱵᱩᱨᱩ ᱠᱤᱱ ᱪᱟᱞᱟᱜᱼᱟ᱾ ᱠᱟᱹᱯᱤ ᱵᱩᱨᱩ ᱢᱟ ᱟᱠᱚ ᱚᱲᱟᱜ ᱥᱩᱨ, ᱠᱟᱹᱯᱤ ᱵᱩᱨᱩ ᱚᱠᱚᱭ ᱦᱚᱸ ᱵᱟᱠᱚ ᱪᱟᱞᱟᱜᱼᱟ, ᱵᱚᱛᱚᱨ᱾ ᱚᱱᱟ ᱚᱸᱰᱮ ᱫᱚ ᱵᱚᱸᱜᱟ ᱢᱮᱱᱟᱜ ᱠᱚᱣᱟ, ᱟᱞᱮ ᱫᱚ ᱠᱟᱹᱯᱤ ᱵᱩᱨᱩ ᱫᱚ ᱵᱟᱞᱮ ᱪᱟᱞᱟᱜᱼᱟ᱾ ᱟᱡ ᱫᱚᱭ ᱪᱟᱞᱟᱜᱼᱟ, ᱟᱡ ᱠᱟᱹᱯᱤ ᱵᱩᱨᱩ ᱥᱮᱱ ᱠᱟᱛᱮ ᱚᱸᱰᱮ ᱟᱫᱚ ᱟᱡᱟᱜ ᱚᱱᱟ ᱞᱤᱠᱷᱚᱱ ᱠᱚ ᱡᱟᱦᱟᱱᱟᱜ ᱠᱚᱭ ᱵᱮᱱᱟᱣᱟ᱾ ᱚᱱᱟ ᱵᱮᱱᱟᱣ ᱵᱮᱱᱟᱣ ᱛᱮᱜᱮ 1925 ᱨᱮ, 18 ᱵᱚᱪᱷᱚᱨ ᱨᱮ ᱩᱱᱠᱤᱱ ᱫᱚ ᱚᱞ ᱪᱤᱠᱤ ᱠᱤᱱ ᱵᱮᱱᱟᱣ ᱯᱩᱨᱟᱹᱣ ᱠᱮᱜᱼᱟ, ᱵᱟᱝᱠᱷᱟᱱ ᱫᱚᱵᱚ ᱢᱮᱱᱟ ᱚᱞ ᱪᱤᱠᱤ ᱫᱚ ᱟᱡ ᱴᱷᱤᱠ ᱛᱮᱜᱮ ᱚᱯᱮᱞ᱾ ᱤᱱᱟᱹ ᱯᱚᱨᱮ ᱚᱱᱟ ᱚᱯᱮᱞ ᱯᱚᱨᱮ ᱚᱱᱟ ᱠᱤᱱ ᱥᱚᱫᱚᱨ ᱠᱮᱜᱼᱟ᱾ ᱚᱠᱟ ᱨᱮᱠᱤᱱ ᱥᱚᱫᱚᱨᱟ? ᱛᱚ ᱚᱱᱟ ᱦᱚᱸ ᱵᱷᱚᱴᱞᱤ ᱨᱮ, ᱯᱷᱟᱥᱴ ᱫᱚ ᱚᱸᱰᱮ ᱵᱷᱚᱴᱞᱤ ᱨᱮᱠᱤᱱ, ᱟᱹᱛᱩ ᱢᱮᱱᱟᱜᱼᱟ, ᱵᱷᱚᱴᱞᱤ, ᱵᱷᱚᱴᱞᱤ ᱪᱮ? ᱵᱷᱚᱴᱞᱤ᱾ ᱦᱮᱸ᱾ ᱵᱷᱩᱴᱠᱟᱹ, ᱵᱷᱩᱴᱠᱟᱹ ᱟᱹᱛᱩ ᱨᱮ ᱚᱸᱰᱮ ᱢᱟᱲᱟᱝ ᱫᱚᱠᱤᱱ ᱥᱚᱫᱚᱨ ᱠᱮᱜᱼᱟ᱾ ᱮ ᱵᱷᱟᱹᱭ, ᱧᱮᱞ ᱯᱮ, ᱤᱧ ᱫᱚ ᱱᱚᱣᱟ ᱠᱚᱜᱮᱧ ᱵᱮᱱᱟᱣᱟ᱾ ᱱᱚᱣᱟ ᱫᱚ ᱥᱟᱱᱛᱟᱲ ᱨᱚᱲ ᱥᱟᱞᱟᱜ ᱫᱚ ᱴᱷᱤᱠ ᱢᱮᱥᱟᱜ ᱠᱟᱱᱟ᱾ ᱚ, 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 ᱚᱝ, ᱚᱞ᱾ ᱟ, ᱟ, ᱠᱟᱡᱚᱞ, ᱟᱹ᱾ ᱤ, ᱤᱥ, ᱤ, ᱤᱨ᱾ ᱩ, ᱩ, ᱪᱩᱯᱩᱞ, ᱩᱭ᱾ ᱩ, ᱩ, ᱮ, ᱮ, ᱮᱢ, ᱮᱢ, ᱮᱱ, ᱮᱨ᱾ ᱛᱚ ᱚᱱᱟ ᱫᱚ ᱵᱷᱟᱥᱟ ᱥᱟᱶᱛᱮ, ᱟᱵᱚᱣᱟᱜ ᱡᱮ ᱨᱚᱲ ᱥᱟᱶᱛᱮ ᱚᱱᱟ ᱫᱚ ᱴᱷᱤᱠ ᱴᱷᱤᱠ ᱯᱚᱴᱟᱜ ᱠᱟᱱᱟ᱾ ᱛᱚ ᱚᱱᱟᱜᱮ ᱛᱟᱭᱚᱢ ᱫᱚ ᱠᱚ ᱢᱮᱱ ᱠᱮᱜᱼᱟ ᱡᱮ ᱵᱟᱝᱟ, ᱴᱷᱤᱠ ᱜᱮᱭᱟ, ᱱᱚᱣᱟ ᱯᱚᱴᱟᱜ ᱠᱟᱱᱟ, ᱠᱚᱱᱵᱷᱤᱱᱥ ᱮᱱᱟ ᱠᱚ ᱦᱚᱲ᱾ ᱟᱫᱚ ᱢᱮᱱᱟ ᱴᱷᱤᱠ ᱜᱮᱭᱟ, ᱛᱚᱵᱮ ᱱᱤᱛᱚᱜ ᱫᱚ ᱚᱱᱟ ᱫᱚ ᱵᱟᱨᱤᱯᱟᱫᱟ ᱨᱮ ᱮᱠᱡᱤᱵᱤᱥᱚᱱ ᱦᱩᱭᱩᱜ ᱠᱟᱱᱟ, ᱚᱸᱰᱮᱧ ᱫᱮᱠᱷᱟᱣᱟ᱾ ᱟᱫᱚ ᱪᱮᱫ ᱞᱮᱠᱟ ᱨᱮᱠᱤᱱ ᱫᱮᱠᱷᱟᱣᱟ? ᱚᱸᱰᱮ ᱫᱚ ᱢᱤᱫᱴᱤᱡ ᱵᱩᱦᱤ ᱪᱷᱟᱯᱟᱭᱟ᱾ ᱚᱱᱟ ᱵᱩᱦᱤ ᱫᱚ ᱦᱩᱭᱩᱜ ᱠᱟᱱᱟ ᱯᱷᱟᱥᱴ ᱵᱩᱦᱤ ᱛᱟᱹᱠᱤᱱ, ᱚᱱᱟ ᱦᱩᱭᱩᱜ ᱠᱟᱱᱟ ᱦᱚᱲ ᱥᱮᱨᱮᱧ, ᱦᱚᱲ ᱥᱮᱨᱮᱧ᱾ ᱦᱚᱲ ᱥᱮᱨᱮᱧ ᱠᱚ ᱵᱩᱦᱤ ᱪᱷᱟᱯᱟᱭᱮᱱᱟ, ᱚᱱᱟ ᱦᱚᱸ ᱪᱷᱟᱯᱟ ᱠᱟᱛᱮ ᱥᱚᱫᱚᱨ ᱮᱱᱟ ᱚᱱᱟ ᱵᱟᱨᱤᱯᱚᱫᱟ ᱮᱠᱡᱤᱵᱤᱥᱚᱱ ᱨᱮ, ᱡᱟᱦᱟᱸ ᱨᱮᱠᱤ ᱯᱨᱚᱛᱟᱯ ᱪᱚᱱᱫᱨᱚ ᱫᱮᱵ ᱢᱟᱦᱟᱨᱟᱡᱟ ᱛᱟᱹᱠᱤᱱ ᱧᱮᱞ ᱠᱟᱛᱮ ᱚᱱᱟ ᱟᱹᱰᱤ ᱠᱤᱱ ᱥᱟᱨᱦᱟᱣ ᱠᱮᱜᱼᱟ᱾ ᱟᱨ ᱚᱱᱟ ᱢᱟᱱᱭᱚᱛᱟ ᱠᱤᱱ ᱮᱢ ᱠᱮᱜᱼᱟ ᱡᱮ ᱵᱟᱝᱟ, ᱱᱚᱣᱟ ᱫᱚ ᱴᱷᱤᱠ ᱵᱷᱟᱥᱟ ᱟᱯᱮ ᱥᱟᱱᱛᱟᱲ ᱠᱚ ᱞᱟᱹᱜᱤᱫ ᱫᱚ᱾ ᱤᱱᱟᱹ ᱯᱚᱨᱮ ᱚᱱᱟ ᱫᱚ ᱢᱟᱱᱭᱚᱛᱟ ᱧᱟᱢ ᱠᱮᱫ ᱯᱚᱨᱮ ᱚᱱᱟ ᱵᱷᱟᱥᱟ ᱯᱟᱨᱪᱟᱣ ᱵᱟᱠᱷᱟᱱ ᱯᱟᱥᱱᱟᱣ ᱞᱟᱹᱜᱤᱫ ᱠᱤᱱ ᱪᱮᱥᱴᱟ ᱠᱮᱜᱼᱟ᱾ ᱛᱚ ᱪᱮᱫ ᱞᱮᱠᱟ ᱠᱤᱱ ᱯᱟᱥᱱᱟᱣᱟ? ᱚᱱᱟ ᱞᱟᱹᱜᱤᱫ ᱢᱤᱫᱴᱤᱡ ᱯᱨᱤᱱᱴᱤᱝ ᱢᱮᱥᱤᱱ ᱠᱤᱱ ᱟᱹᱜᱩᱣᱟᱫ ᱠᱤᱱᱟ ᱟᱹᱠᱤᱱ ᱟᱡ ᱠᱟᱠᱟ ᱛᱟᱹᱠᱤᱱ ᱜᱮ᱾ ᱩᱱᱠᱤᱱ ᱫᱚ ᱢᱮᱱᱮᱫ ᱠᱤᱱ, "ᱟᱪᱪᱷᱟ ᱴᱷᱤᱠ ᱜᱮᱭᱟ, ᱟᱢ ᱯᱨᱤᱱᱴᱤᱝ ᱢᱮᱥᱤᱱ ᱤᱧ ᱟᱹᱜᱩᱣᱟᱫ ᱢᱮᱭᱟ, ᱱᱚᱣᱟ ᱛᱮ ᱟᱢ ᱯᱨᱤᱱᱴᱤᱝ ᱢᱮ ᱵᱩᱦᱤ, ᱯᱨᱤᱱᱴᱤᱝ ᱠᱟᱛᱮ ᱛᱟᱭᱚᱢ ᱫᱚ ᱥᱚᱫᱚᱨ ᱢᱮ᱾" ᱛᱚ ᱯᱨᱤᱱᱴᱤᱝ ᱨᱮᱫᱚ ᱱᱚᱣᱟ ᱫᱚ ᱯᱟᱹᱨᱥᱤ ᱯᱚᱦᱟ, ᱯᱟᱹᱨᱥᱤ ᱤᱛᱩᱱ, ᱚᱞ ᱥᱮᱢᱮᱫ, ᱚᱞ ᱪᱮᱢᱮᱫ ᱡᱟᱦᱟᱸ ᱡᱟᱦᱟᱸ ᱛᱟᱦᱮᱸ ᱠᱟᱱᱟ, ᱚᱱᱟ ᱠᱚ ᱢᱟᱲᱟᱝ ᱫᱚ ᱯᱨᱤᱱᱴᱤᱝᱟ᱾ ᱤᱱᱟᱹ ᱯᱚᱨᱮ ᱚᱱᱟ ᱯᱨᱤᱱᱴᱤᱝ ᱯᱚᱨᱮ ᱚᱱᱟ ᱫᱚ ᱜᱚᱴᱟ ᱯᱟᱲᱟ ᱠᱤᱱ ᱟᱥᱮᱱ ᱠᱮᱜᱼᱟ᱾ ᱡᱟᱦᱟᱸ ᱨᱮᱜᱮ ᱥᱠᱩᱞ ᱠᱤᱱ ᱧᱮᱞ ᱠᱮᱜᱼᱟ, ᱡᱟᱦᱟᱸ ᱨᱮᱜᱮ ᱜᱟᱫᱮᱞ ᱠᱤᱱ ᱧᱮᱞ ᱠᱮᱜᱼᱟ, ᱚᱸᱰᱮ ᱨᱮᱜᱮ ᱥᱮᱱ ᱠᱟᱛᱮ ᱫᱟᱬᱟ ᱫᱟᱬᱟ ᱛᱮᱠᱤᱱ ᱟᱥᱮᱱ ᱠᱮᱜᱼᱟ᱾ ᱴᱷᱤᱠ ᱜᱮᱭᱟ, ᱚᱱᱟ ᱦᱩᱭᱮᱱᱟ᱾ ᱤᱱᱟᱹ ᱯᱚᱨᱮ ᱵᱩᱦᱤ ᱠᱤᱱ ᱚᱞ ᱠᱮᱜᱼᱟ᱾ ᱯᱷᱟᱥᱴ ᱵᱩᱦᱤ ᱫᱚ ᱛᱟᱹᱠᱤᱱ ᱛᱟᱦᱮᱸ ᱠᱟᱱᱟ ᱵᱤᱫᱩ ᱪᱟᱸᱫᱟᱱ, ᱦᱚᱲ ᱥᱮᱨᱮᱧ᱾ ᱯᱷᱟᱥᱴ ᱠᱷᱮᱞᱳᱰ ᱫᱚ ᱛᱟᱹᱠᱤᱱ ᱛᱟᱦᱮᱸ ᱠᱟᱱᱟ ᱢᱟᱱᱮ ᱱᱚᱣᱟ ᱵᱤᱫᱩ ᱪᱟᱸᱫᱟᱱ᱾ ᱤᱱᱟᱹ ᱯᱚᱨᱮ ᱫᱚ ᱫᱟᱲᱮ ᱜᱮ ᱦᱚᱲ, ᱵᱟᱝᱠᱷᱟᱱ ᱫᱚ ᱥᱤᱫᱚ ᱠᱟᱹᱱᱦᱩ, ᱚᱱᱟ ᱠᱚ ᱢᱮᱱᱟᱜᱼᱟ᱾ ᱟᱨ 150ᱴᱤ ᱵᱩᱦᱤ ᱚᱱᱠᱟ ᱠᱤᱱ ᱚᱞ ᱟᱠᱟᱫᱟ᱾ ᱢᱮᱱᱠᱷᱟᱱ ᱚᱱᱟ ᱟᱹᱰᱤ ᱡᱤᱞᱤᱧᱚᱜᱼᱟ, ᱟᱫᱚ ᱠᱷᱟᱴᱚ ᱛᱮᱞᱤᱧ ᱢᱮᱱᱟ᱾ ᱟᱪᱪᱷᱟ, ᱤᱱᱠᱟᱹ ᱟᱹᱠᱤᱱᱟᱜ ᱤᱭᱟᱹ ᱠᱷᱚᱱ ᱟᱹᱵᱤᱱ ᱧᱮᱞ ᱯᱮ, ᱡᱚᱛᱚ ᱦᱚᱲ ᱠᱚ ᱵᱩᱡᱷᱟᱹᱣ ᱫᱟᱲᱮᱭᱟᱜ ᱠᱟᱱᱟ ᱡᱮ ᱩᱱᱠᱤᱱᱟᱜ ᱞᱟᱭᱤᱯᱷ ᱫᱚ, ᱢᱟᱱᱮ, ᱱᱚᱣᱟ ᱚᱞ ᱪᱤᱠᱤ ᱪᱮᱫ ᱞᱮᱠᱟᱨᱮ ᱯᱟᱥᱱᱟᱜᱼᱟ, ᱯᱟᱨᱥᱚᱞᱚᱜ, ᱢᱟᱱᱮ ᱯᱟᱨᱪᱟᱜᱼᱟ, ᱚᱱᱟ ᱠᱷᱟᱹᱛᱤᱨ ᱜᱮ ᱟᱹᱠᱤᱱᱟᱜ ᱞᱟᱭᱤᱯᱷ ᱫᱚ ᱴᱳᱴᱟᱞ ᱠᱤᱱ ᱰᱮᱰᱤᱠᱮᱴ ᱞᱟᱜᱼᱟ, ᱢᱮᱱᱠᱷᱟᱱ ᱫᱚ ᱩᱛᱥᱚᱨᱜᱚ ᱞᱟᱜᱼᱟ᱾ ᱟᱨ ᱱᱚᱣᱟ ᱫᱚ ᱚᱱᱟ ᱴᱟᱭᱤᱢ ᱨᱮ ᱦᱩᱭ ᱟᱠᱟᱱᱟ, ᱡᱟᱦᱟᱸ ᱛᱤᱱ ᱡᱚᱦᱚᱜ ᱪᱮ ᱤᱱᱰᱤᱭᱟ ᱢᱟᱱᱮ ᱤᱱᱰᱤᱯᱮᱱᱰᱮᱱᱥ ᱵᱟᱭ ᱧᱟᱢ ᱞᱮᱫᱟ, 1939, 33 ᱨᱮᱭᱟᱜ ᱠᱟᱛᱷᱟ ᱠᱟᱱᱟ᱾ 36 ᱨᱮ ᱵᱩᱦᱤ ᱚᱞ ᱞᱮᱱᱟ, 42 ᱫᱷᱟᱹᱵᱤᱡ ᱢᱟᱱᱮ ᱱᱚᱣᱟ ᱠᱚ ᱡᱚᱛᱚ ᱪᱟᱹᱞᱩ ᱞᱮᱱᱟ᱾ ᱟᱨ ᱟᱹᱰᱤ ᱚᱱᱟ ᱴᱟᱭᱤᱢ ᱨᱮᱫᱚ ᱚᱱᱟ ᱟᱱᱫᱳᱞᱚᱱ ᱠᱷᱟᱹᱛᱤᱨ ᱤᱝᱨᱮᱡᱽ ᱦᱚᱸ ᱟᱹᱰᱤ ᱜᱟᱱ ᱠᱚ ᱥᱚᱯᱨᱮᱥᱚᱱᱮᱫ ᱠᱚ ᱛᱟᱦᱮᱸᱫ᱾ ᱚᱱᱟ ᱴᱟᱭᱤᱢ ᱨᱮ ᱩᱱᱠᱤᱱ ᱠᱩᱨᱩᱢᱩᱴᱩ ᱠᱟᱛᱮ ᱠᱤᱱ ᱠᱚᱨᱟᱣ ᱟᱠᱟᱫᱟ᱾ ᱟᱹᱠᱤᱱ ᱦᱚᱸ ᱤᱝᱨᱮᱡᱽ ᱠᱚ ᱢᱤᱫᱴᱮᱡ ᱦᱤᱥᱟᱹᱵ ᱛᱮ ᱣᱟᱨᱟᱱᱴ ᱠᱚ ᱡᱟᱹᱨᱤ ᱞᱮᱫ ᱠᱤᱱᱟ᱾ ᱤᱠᱷᱟᱹᱱ ᱟᱹᱠᱤᱱ ᱡᱟᱢᱡᱩᱞᱤ ᱢᱤᱫᱴᱮᱡ ᱟᱹᱛᱩ ᱢᱮᱱᱟᱜᱼᱟ, ᱟᱹᱠᱤᱱ ᱫᱚ ᱢᱤᱥᱮᱥ ᱛᱟᱹᱠᱤᱱᱟᱜ ᱟᱹᱛᱩ, ᱚᱸᱰᱮ ᱩᱠᱩ ᱠᱟᱛᱮ ᱠᱤᱱ ᱛᱟᱦᱮᱸᱭᱮᱱᱟ ᱟᱨ ᱱᱚᱣᱟ ᱠᱟᱹᱢᱤ ᱠᱚᱠᱤᱱ ᱠᱚᱨᱟᱣ ᱠᱮᱫᱟ᱾ ᱛᱚ ᱱᱚᱣᱟ ᱠᱚ ᱡᱚᱛᱚ ᱵᱚᱱ ᱧᱮᱞ ᱠᱷᱟᱱ ᱫᱚ ᱟᱹᱠᱤᱱᱟᱜ ᱰᱮᱰᱤᱠᱮᱥᱚᱱ ᱟᱨ ᱩᱱᱠᱤᱱ ᱡᱟᱦᱟᱸ ᱦᱚᱨ ᱠᱤᱱ ᱩᱫᱩᱜ ᱟᱠᱟᱫ ᱵᱚᱱᱟ, ᱰᱟᱦᱟᱨ ᱠᱤᱱ ᱫᱮᱠᱷᱟᱣ ᱟᱠᱟᱫ ᱵᱚᱱᱟ, ᱱᱚᱜᱼᱚ ᱱᱚᱣᱟ ᱦᱚᱨ ᱡᱟᱦᱟᱸ ᱞᱮᱠᱟ ᱱᱚᱜᱼᱚ ᱱᱚᱣᱟ ᱡᱮ ᱚᱞ ᱪᱤᱠᱤ, ᱱᱚᱣᱟ ᱪᱮᱫ ᱞᱮᱠᱟ ᱵᱚ ᱯᱟᱥᱱᱟᱣᱟ, ᱱᱚᱣᱟ ᱪᱮᱫ ᱞᱮᱠᱟ ᱵᱚ ᱢᱟᱲᱟᱝ ᱥᱮᱫ ᱵᱚ ᱤᱫᱤᱭᱟ, ᱚᱱᱟᱜᱮ ᱟᱵᱚ ᱵᱷᱤᱛᱨᱤ ᱨᱮ ᱠᱩᱨᱩᱢᱩᱴᱩᱭ ᱞᱟᱹᱜᱤᱫ ᱛᱮᱦᱮᱧᱟᱜ ᱫᱤᱱ ᱨᱮ ᱡᱚᱛᱚ ᱦᱚᱲ ᱢᱤᱫ ᱦᱤᱥᱟᱹᱵ ᱛᱮᱫᱚ ᱢᱤᱫᱴᱤᱡ ᱥᱚᱝᱠᱚᱞᱯᱚ ᱞᱮᱠᱟ ᱵᱚ ᱤᱫᱤ ᱢᱟ᱾ ᱟᱵᱚᱨᱮᱱ ᱜᱤᱫᱽᱨᱟᱹ ᱠᱚᱦᱚᱸ ᱵᱚ ᱪᱮᱫ ᱟᱠᱚᱣᱟ, ᱟᱵᱚᱨᱮᱱ ᱥᱟᱶᱛᱮ ᱡᱟᱦᱟᱸ ᱠᱚ ᱢᱮᱱᱟᱜ ᱠᱚᱣᱟ, ᱟᱨ ᱵᱟᱝᱠᱷᱟᱱ ᱫᱚ ᱟᱹᱛᱩ ᱫᱤᱥᱚᱢ ᱨᱮᱦᱚᱸ ᱥᱠᱩᱞ ᱠᱚ ᱛᱟᱞᱟᱨᱮ ᱥᱮᱱ ᱠᱟᱛᱮ, ᱟᱨ ᱵᱟᱝᱠᱷᱟᱱ ᱫᱚ ᱟᱠᱚ ᱚᱠᱟ ᱠᱚᱨᱮ ᱟᱵᱚᱣᱟᱜ ᱜᱮᱫᱟᱨᱤᱝ ᱢᱮᱱᱟᱜᱼᱟ, ᱚᱱᱟ ᱠᱚᱨᱮ ᱛᱚ ᱟᱵᱚ ᱚᱞ ᱪᱤᱠᱤ ᱫᱚ ᱡᱟᱦᱟᱸ ᱞᱮᱠᱟ ᱛᱮᱜᱮ ᱨᱤᱴᱮᱱ ᱢᱟᱫᱽᱫᱷᱚᱢ ᱛᱮ ᱨᱮᱦᱚᱸ, ᱤᱞᱮᱠᱴᱨᱚᱱᱤᱠ ᱢᱟᱫᱽᱫᱷᱚᱢ ᱛᱮ, ᱴᱤᱵᱷᱤ ᱛᱮ, ᱥᱤᱱᱮᱢᱟ ᱛᱮ, ᱡᱟᱦᱟᱸ ᱞᱮᱠᱟ ᱛᱮᱜᱮ ᱵᱚ ᱯᱟᱥᱱᱟᱣ ᱢᱟ᱾ ᱱᱤᱱᱟᱹᱜ ᱢᱮᱱ ᱠᱟᱛᱮ ᱟᱹᱞᱤᱧ ᱞᱤᱧ ᱠᱮᱪᱮᱫ ᱮᱫᱟ᱾ ᱡᱚᱛᱚ ᱦᱚᱲ ᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾